ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱪᱟᱸᱫᱚ ᱞᱤᱠᱷᱚᱱ᱾ ᱢᱟ ᱛᱚᱵᱮ ᱢᱤᱫ ᱢᱚᱱᱮ ᱛᱮ ᱯᱷᱮᱰ ᱠᱷᱚᱱᱟᱜ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱠᱟᱹᱦᱱᱤ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱟᱝ ᱞᱟᱭᱤᱠ ᱟᱨ ᱱᱚᱣᱟ ᱪᱮᱱᱮᱞ ᱥᱟᱵᱥᱠᱨᱟᱭᱤᱵ ᱫᱟᱵᱟᱣ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱥᱟᱥᱟᱝ ᱵᱮᱰᱟ ᱟᱛᱳ ᱨᱮ ᱥᱤᱫᱟᱹᱢ ᱦᱟᱲᱟᱢ ᱫᱚ ᱟᱹᱰᱤ ᱧᱩᱛᱩᱢᱟᱱ ᱠᱤᱥᱟᱹᱬ ᱦᱚᱲᱮ ᱛᱟᱦᱮᱸ ᱠᱟᱱᱟ᱾ ᱚᱱᱟ ᱟᱛᱳ ᱨᱮᱱ ᱢᱟᱹᱱᱟᱱ ᱢᱟᱹᱡᱷᱤ ᱵᱟᱵᱟ ᱦᱚᱸ ᱠᱟᱱᱟᱭ᱾ ᱥᱤᱫᱟᱹᱢ ᱦᱟᱲᱟᱢ ᱨᱮ ᱢᱤᱫᱴᱟᱝ ᱦᱚᱯᱚᱱ ᱟᱨ ᱢᱤᱫᱴᱟᱝ ᱦᱚᱯᱚᱱ ᱮᱨᱟ ᱛᱟᱭ᱾ ᱦᱚᱯᱚᱱ ᱮᱨᱟ ᱛᱟᱭ ᱫᱚ ᱦᱩᱰᱤᱧ ᱜᱮᱛᱮ ᱟᱹᱣᱨᱤ ᱠᱚ ᱜᱚᱝ ᱮᱭᱟ᱾ ᱦᱚᱯᱚᱱ ᱛᱮᱫ ᱥᱮᱨᱢᱟ ᱫᱚ ᱚᱞᱚᱜ ᱯᱟᱲᱦᱟᱣ ᱵᱟᱹᱜᱤ ᱠᱮᱫ ᱛᱮ ᱵᱟᱹᱦᱩ ᱟᱹᱜᱩᱭ ᱨᱮᱱᱟᱜ ᱠᱚ ᱜᱚᱴᱟ ᱠᱮᱫᱟ᱾ ᱟᱛᱳ ᱥᱟᱹᱜᱟᱹᱭ ᱠᱩᱢᱟᱹᱝ ᱜᱮ ᱡᱳᱨ ᱠᱟᱛᱮ ᱨᱟᱭ ᱵᱟᱹᱭᱥᱤ ᱠᱚ ᱥᱟᱵ ᱠᱮᱫᱮᱭᱟ᱾ ᱟᱹᱰᱤ ᱥᱟᱺᱜᱤᱧ ᱨᱮᱱ ᱥᱩᱲᱟᱹ ᱱᱟᱹᱭ ᱯᱟᱨᱚᱢ ᱥᱟᱦᱟᱨ ᱵᱮᱰᱟ ᱟᱛᱳ ᱨᱮ ᱥᱮᱨᱢᱟ ᱞᱟᱹᱜᱤᱫ ᱵᱟᱹᱦᱩ ᱠᱚ ᱧᱟᱢ ᱠᱮᱫᱮᱭᱟ᱾ ᱵᱟᱱᱟᱨ ᱯᱟᱦᱴᱟ ᱥᱮᱫ ᱠᱷᱚᱱ ᱧᱮᱞ ᱧᱮᱯᱮᱞ ᱥᱟᱨ ᱥᱟᱹᱜᱩᱱ ᱦᱩᱭᱮᱱ ᱛᱟᱠᱚᱣᱟ᱾ ᱦᱚᱨᱚᱜ ᱪᱤᱱ ᱡᱚᱢ ᱧᱩ ᱨᱮᱱᱟᱜ ᱫᱤᱱ ᱠᱷᱚᱱ ᱦᱚᱸᱠᱚ ᱜᱚᱴᱟ ᱩᱛᱟᱹᱨ ᱠᱮᱫᱟ᱾ ᱟᱹᱰᱤ ᱨᱟᱹᱥᱠᱟᱹ ᱥᱟᱞᱟᱜ ᱡᱚᱢ ᱧᱩ ᱠᱚ ᱠᱟᱹᱢᱤ ᱦᱚᱸᱠᱚ ᱯᱟᱨᱚᱢ ᱠᱮᱫᱟ᱾ ᱥᱟᱥᱟᱝ ᱵᱮᱰᱟ ᱟᱛᱳ ᱨᱮᱱ ᱥᱤᱫᱟᱹᱢ ᱦᱟᱲᱟᱢ ᱛᱟᱠᱚ ᱫᱚ ᱥᱟᱨ ᱥᱟᱹᱜᱩᱱ ᱠᱚ ᱧᱟᱢ ᱞᱮᱫ ᱨᱮᱦᱚᱸ, ᱥᱟᱦᱟᱨ ᱵᱮᱰᱟ ᱟᱛᱳ ᱨᱮᱱ ᱵᱟᱹᱦᱩ ᱯᱟᱦᱴᱟ ᱠᱷᱚᱱ ᱥᱟᱹᱨᱤ ᱥᱟᱹᱜᱩᱱ ᱫᱚ ᱵᱟᱠᱚ ᱧᱟᱢ ᱟᱠᱟᱫᱟ᱾ ᱥᱟᱹᱜᱩᱱ ᱪᱟᱞᱟᱜ ᱦᱚᱨ ᱨᱮ ᱵᱟᱝᱢᱟ ᱟᱠᱚ ᱥᱟᱢᱟᱝ ᱨᱮ ᱠᱟᱨᱟᱡᱽ ᱨᱟᱜ ᱠᱚ ᱟᱸᱡᱚᱢ ᱞᱮᱫᱟ᱾ ᱮᱱᱦᱚᱸ ᱚᱲᱟᱜ ᱪᱟᱞᱟᱜ ᱜᱮᱠᱚ ᱜᱚᱴᱟ ᱠᱮᱫᱟ᱾ ᱡᱚᱦᱟᱨ ᱵᱤᱦᱟᱨ ᱥᱟᱱᱟᱢ ᱜᱮ ᱦᱩᱭ ᱥᱟᱹᱛ ᱮᱱᱟ᱾ ᱢᱤᱫᱴᱟᱝ ᱥᱩᱢᱩᱱ ᱦᱚᱯᱚᱱ ᱟᱨ ᱟᱛᱳ ᱥᱮᱨᱟ ᱠᱤᱥᱟᱹᱬ ᱦᱚᱲ ᱠᱟᱱᱟ ᱠᱚ᱾ ᱚᱱᱟ ᱠᱷᱟᱹᱛᱤᱨ ᱠᱩᱲᱤ ᱜᱤᱫᱽᱨᱟᱹ ᱨᱮᱱ ᱢᱟᱢᱚᱛ ᱛᱮᱫ ᱛᱟᱠᱚ ᱫᱚ ᱫᱚᱢᱮ ᱜᱮᱠᱚ ᱠᱩᱥᱤ ᱨᱟᱹᱥᱠᱟᱹ ᱟᱠᱟᱱᱟ᱾ ᱱᱚᱝᱠᱟᱱ ᱚᱲᱟᱜ ᱯᱟᱞᱮᱱ ᱟᱫᱚ ᱵᱟᱝ ᱧᱟᱢᱚᱜᱼᱟ, ᱚᱱᱟᱛᱮ ᱯᱮᱲᱟ ᱚᱲᱟᱜ ᱫᱚᱠᱚ ᱡᱚᱲᱟᱣ ᱠᱮᱫ ᱜᱮᱭᱟ᱾ ᱜᱚᱴᱟ ᱠᱮᱫᱟ ᱠᱚ ᱵᱟᱯᱞᱟ ᱨᱮᱱᱟᱜ ᱢᱟᱦᱟ᱾ ᱯᱷᱟᱹᱜᱩᱱ ᱨᱮᱱᱟᱜ 15 ᱢᱟᱹᱦᱤᱛ ᱠᱩᱱᱟᱹᱢᱤ ᱪᱟᱸᱫᱚ ᱛᱮᱨᱫᱮᱡ ᱥᱟᱹᱜᱩᱱ ᱢᱟᱦᱟ ᱦᱤᱞᱳᱜ᱾ ᱥᱟᱥᱟᱝ ᱵᱮᱰᱟ ᱟᱛᱳ ᱨᱮᱱ ᱥᱟᱱᱟᱢ ᱠᱚᱲᱟ ᱠᱩᱲᱤ ᱠᱷᱚᱱ ᱮᱛᱚᱦᱚᱵ ᱠᱟᱛᱮ ᱦᱟᱲᱟᱢ ᱵᱩᱰᱷᱤ ᱜᱤᱫᱟᱹᱨ ᱯᱤᱫᱟᱹᱨ ᱡᱷᱚᱛᱚ ᱜᱮ ᱨᱟᱹᱥᱠᱟᱹ ᱛᱮᱠᱚ ᱪᱷᱩᱨ ᱪᱟᱵᱟ ᱟᱠᱟᱱᱟ᱾ ᱟᱛᱳ ᱥᱚᱨᱮᱥ ᱠᱤᱥᱟᱹᱬ ᱦᱚᱲ ᱟᱨ ᱢᱟᱹᱡᱷᱤ ᱵᱟᱵᱟ ᱨᱮᱱ ᱦᱚᱯᱚᱱ ᱛᱮᱫᱟᱜ ᱵᱟᱯᱞᱟ᱾ ᱟᱛᱳ ᱨᱮᱱ ᱠᱚᱲᱟ ᱠᱚᱫᱚ ᱛᱩᱢᱫᱟᱹᱜ, ᱴᱟᱢᱟᱠ, ᱡᱷᱟᱹᱭ, ᱠᱚᱨᱛᱟᱞ ᱥᱟᱱᱟᱢᱟᱜ ᱜᱮᱠᱚ ᱡᱚᱛᱟ ᱵᱟᱲᱟᱭᱮᱫᱟ᱾ ᱪᱮᱫᱟᱜ ᱥᱮ ᱨᱟᱡᱚᱱ ᱵᱟᱡᱚᱱ ᱛᱟᱞᱟᱛᱮ ᱵᱟᱹᱨᱭᱟᱹᱛ ᱠᱚ ᱪᱟᱞᱟᱜᱼᱟ᱾ ᱠᱩᱲᱤ ᱠᱚ ᱫᱚᱝ ᱮᱱᱮᱡ ᱞᱟᱹᱜᱤᱫ ᱫᱟᱜ ᱞᱩ ᱜᱷᱟᱴ, ᱯᱩᱠᱷᱨᱤ ᱜᱷᱟᱴ, ᱥᱟᱦᱟᱱ ᱟᱹᱜᱩ, ᱥᱟᱠᱟᱢ ᱟᱹᱜᱩ ᱱᱟᱥᱮᱱᱟᱜ ᱨᱮᱦᱚᱸ ᱠᱚ ᱫᱤᱥᱟᱹ ᱛᱚᱨᱟᱜ ᱠᱟᱱ ᱜᱮᱭᱟ᱾ ᱵᱟᱯᱞᱟ ᱢᱟᱦᱟ ᱥᱮᱴᱮᱨᱮᱱᱟ᱾ ᱟᱛᱳ ᱨᱮᱱ ᱠᱚᱲᱟ ᱠᱚᱫᱚ ᱪᱷᱟᱢᱰᱟ ᱛᱚᱞ ᱠᱟᱛᱮ ᱥᱩᱱᱩᱢ ᱥᱟᱥᱟᱝ ᱱᱟᱭᱠᱮ ᱵᱟᱵᱟ ᱵᱚᱸᱜᱟᱭ ᱞᱟᱹᱜᱤᱫ ᱮ ᱫᱩᱲᱩᱵ ᱮᱱᱟ᱾ ᱵᱚᱸᱜᱟ ᱥᱟᱹᱛ ᱠᱟᱛᱮ ᱡᱟᱶᱟᱭ ᱯᱟᱦᱴᱟ ᱨᱮᱱᱟᱜ ᱥᱟᱱᱟᱢ ᱥᱮᱨᱣᱟ ᱠᱟᱹᱢᱤ ᱠᱚ ᱥᱩᱥᱟᱹᱨ ᱵᱟᱲᱟ ᱠᱮᱫᱟ᱾ ᱵᱟᱹᱨᱭᱟᱹᱛ ᱠᱚᱲᱟ ᱠᱚᱦᱚᱸ ᱵᱟᱹᱨᱭᱟᱹᱛ ᱫᱟᱠᱟ ᱡᱚᱢ ᱥᱟᱹᱛ ᱠᱟᱛᱮ ᱴᱟᱢᱟᱠ ᱛᱩᱢᱫᱟᱜ ᱨᱩ ᱛᱮ ᱨᱟᱪᱟ ᱫᱚᱠᱚ ᱫᱩᱞ ᱫᱩᱞᱟᱹᱣ ᱟᱠᱟᱫᱟ᱾ ᱨᱤᱦᱤᱲ ᱵᱤᱫᱤᱲ ᱫᱚᱝ ᱮᱱᱮᱡ ᱛᱟᱞᱟᱛᱮ ᱥᱤᱫᱟᱹᱢ ᱢᱟᱹᱡᱷᱤ ᱵᱟᱵᱟ ᱦᱚᱯᱚᱱ ᱥᱮᱨᱢᱟ ᱠᱚ ᱵᱤᱫᱟᱹᱭ ᱠᱮᱫᱮᱭᱟ ᱵᱟᱹᱦᱩ ᱟᱹᱜᱩ ᱞᱟᱹᱜᱤᱫ᱾ ᱥᱮᱴᱮᱨ ᱠᱮᱫᱟ ᱠᱚ ᱵᱟᱹᱦᱩ ᱚᱲᱟᱜ ᱟᱛᱳ ᱥᱟᱦᱟᱨ ᱵᱮᱰᱟ ᱛᱮ᱾ ᱚᱱᱟ ᱟᱛᱳ ᱨᱮᱱ ᱢᱟᱹᱡᱷᱤ ᱵᱟᱵᱟ ᱛᱮᱠᱚ ᱵᱟᱹᱨᱭᱟᱹᱛ ᱵᱟᱵᱟ ᱛᱮᱠᱚ ᱫᱟᱨᱟᱢ ᱠᱟᱛᱮ ᱢᱟᱰᱣᱟ ᱠᱚ ᱩᱫᱩᱜ ᱟᱫ ᱠᱚᱣᱟ᱾ ᱤᱱᱟᱹ ᱛᱟᱭᱚᱢ ᱡᱟᱶᱟᱭ ᱵᱟᱹᱵᱩ ᱠᱚ ᱫᱟᱨᱟᱢ ᱠᱮᱫᱮᱭᱟ ᱯᱮ ᱟᱴᱟᱞ ᱮᱱᱮᱡ ᱠᱩᱲᱤ ᱠᱚᱲᱟ ᱛᱟᱞᱟᱛᱮ᱾ ᱛᱩᱯᱩ ᱯᱷᱟᱨᱪᱟ ᱠᱟᱛᱮ ᱜᱩᱲ ᱫᱟᱠᱟ ᱟᱡᱚ ᱠᱟᱛᱮ ᱠᱚ ᱡᱚᱢ ᱦᱚᱪᱚ ᱠᱮᱫᱮᱭᱟ᱾ ᱥᱟᱞᱟ ᱫᱟᱲᱮ ᱮᱯᱮᱢ ᱪᱟᱯᱟᱞ ᱛᱟᱭᱱᱚᱢ ᱵᱟᱯᱞᱟᱜ ᱞᱟᱹᱜᱤᱫ ᱫᱟᱨᱟ ᱦᱟᱨᱟ ᱵᱟᱠᱷᱳᱞ ᱪᱷᱟᱢᱰᱟ ᱞᱟᱛᱟᱨ ᱵᱟᱹᱦᱩ ᱡᱟᱶᱟᱭ ᱠᱚ ᱤᱫᱤ ᱥᱩᱨ ᱠᱮᱫ ᱠᱤᱱᱟ᱾ ᱡᱟᱶᱟᱭ ᱠᱚᱲᱟ ᱥᱟᱫᱚᱢ ᱪᱮᱛᱟᱱ ᱨᱮ ᱜᱚᱲᱟ ᱠᱟᱛᱮ ᱟᱨ ᱵᱟᱹᱦᱩ ᱫᱚ ᱫᱟᱹᱣᱲᱟᱹ ᱪᱮᱛᱟᱱ ᱨᱮ ᱫᱩᱲᱩᱵ ᱠᱟᱛᱮ ᱵᱟᱨ ᱢᱟᱹᱡᱷᱤ ᱥᱟᱢᱟᱝ ᱨᱮ ᱥᱮᱸᱜᱮᱞ ᱥᱟᱹᱠᱷᱤ ᱠᱟᱛᱮ ᱥᱤᱸᱫᱽᱨᱟᱹ ᱫᱟᱱ ᱦᱩᱭ ᱥᱟᱹᱛ ᱮᱱᱟ᱾ ᱵᱟᱯᱞᱟ ᱠᱟᱹᱢᱤ ᱥᱟᱹᱛ ᱮᱱ ᱠᱷᱟᱱ ᱪᱷᱟᱢᱰᱟ ᱞᱟᱛᱟᱨ ᱨᱮ ᱵᱟᱹᱨᱭᱟᱹᱛ ᱠᱚᱲᱟ ᱠᱚᱫᱚ ᱢᱚᱬᱮ ᱟᱠᱷᱲᱟ ᱫᱚᱝ ᱠᱚ ᱮᱱᱮᱡ ᱟᱹᱪᱩᱨᱟᱫᱟ ᱟᱹᱰᱤ ᱨᱟᱹᱥᱠᱟᱹ ᱨᱚᱢᱚᱡᱽ ᱛᱟᱞᱟᱛᱮ᱾ ᱵᱟᱹᱨᱭᱟᱹᱛ ᱠᱚᱦᱚᱸ ᱡᱚᱢ ᱧᱩ ᱥᱟᱹᱛ ᱵᱟᱲᱟ ᱥᱟᱶᱛᱟ ᱨᱮᱱᱟᱜ ᱟᱹᱨᱤᱪᱟᱹᱞᱤ ᱞᱮᱠᱟᱛᱮ ᱥᱮᱨᱣᱟ ᱨᱮᱱᱟᱜ ᱫᱮᱱᱟ ᱯᱟᱣᱱᱟ ᱮᱯᱮᱢ ᱪᱟᱯᱟᱞ ᱠᱟᱹᱢᱤ ᱠᱚ ᱥᱩᱥᱟᱹᱨ ᱠᱮᱫ ᱛᱮ ᱵᱤᱫᱟᱹᱭ ᱞᱟᱹᱜᱤᱫ ᱞᱚᱜᱚᱱᱚᱜ ᱠᱟᱱᱟ᱾ ᱵᱟᱹᱦᱩ ᱡᱟᱶᱟᱭ ᱥᱟᱹᱛ ᱥᱟᱯᱲᱟᱣ ᱠᱟᱛᱮ ᱡᱤᱭᱟᱹᱛ ᱵᱟᱨᱮ ᱥᱟᱶᱛᱮ ᱵᱟᱹᱦᱩ ᱡᱟᱶᱟᱭ ᱦᱚᱸᱠᱚ ᱵᱤᱫᱟᱹᱭ ᱠᱮᱫ ᱠᱤᱱᱟ᱾ ᱨᱩᱣᱟᱹᱲ ᱦᱮᱡ ᱮᱱᱟ ᱠᱚ ᱥᱟᱱᱟᱢ ᱵᱟᱹᱨᱭᱟᱹᱛ ᱥᱟᱶᱛᱮ ᱵᱟᱹᱦᱩ ᱡᱟᱶᱟᱭ ᱥᱟᱥᱟᱝ ᱵᱮᱰᱟ ᱟᱹᱛᱩ ᱢᱟᱹᱡᱷᱤ ᱵᱟᱵᱟ ᱥᱤᱫᱟᱹᱢ ᱦᱟᱲᱟᱢᱟᱜ ᱚᱲᱟᱜ ᱵᱟᱠᱷᱳᱞ ᱛᱮ᱾ ᱟᱛᱳ ᱨᱮᱱ ᱥᱟᱱᱟᱢ ᱟᱭᱳ ᱵᱟᱵᱟ ᱫᱟᱹᱭ ᱫᱟᱫᱟ ᱛᱮᱠᱚ ᱵᱟᱹᱦᱩ ᱫᱟᱨᱟᱢ ᱞᱟᱹᱜᱤᱫ ᱠᱚ ᱫᱟᱹᱲ ᱥᱩᱨ ᱮᱱᱟ᱾ ᱛᱩᱢᱫᱟᱜ ᱴᱟᱢᱟᱠ ᱨᱮᱜᱽᱲᱟ ᱡᱷᱟᱹᱭᱠᱩᱨ ᱛᱟᱞ ᱨᱮᱱᱟᱜ ᱨᱩ ᱥᱟᱰᱮ ᱛᱮ ᱥᱟᱥᱟᱝ ᱵᱮᱰᱟ ᱟᱹᱛᱩ ᱫᱚ ᱫᱩᱞ ᱫᱩᱞᱟᱹᱣ ᱮᱱᱟ᱾ ᱜᱩᱲ ᱫᱟᱠᱟ ᱟᱡᱚ ᱛᱟᱞᱟᱛᱮ ᱵᱟᱹᱦᱩ ᱡᱟᱶᱟᱭ ᱫᱟᱨᱟᱢ ᱥᱟᱹᱛ ᱮᱱᱟ᱾ ᱱᱮᱣᱛᱟ ᱯᱮᱲᱟ ᱠᱚ ᱥᱟᱱᱟᱢ ᱠᱚᱜᱮ ᱵᱷᱚᱡᱽ ᱫᱟᱠᱟ ᱡᱚᱢ ᱥᱟᱹᱛ ᱠᱟᱛᱮ ᱨᱤᱦᱤᱲ ᱵᱤᱫᱤᱲ ᱫᱚᱝ ᱮᱱᱮᱡ ᱞᱟᱴᱚᱠ ᱠᱚ ᱞᱟᱜᱟᱣ ᱟᱠᱟᱫᱟ᱾ ᱟᱨ ᱱᱚᱛᱮ ᱟᱹᱭᱩᱵᱚᱜ ᱠᱟᱱ ᱠᱷᱟᱱ ᱵᱟᱸᱫᱟᱯᱚᱱ ᱦᱚᱸᱠᱚ ᱫᱩᱲᱩᱵ ᱠᱮᱫ ᱠᱤᱱᱟ᱾ ᱵᱟᱸᱫᱟᱯᱚᱱ ᱪᱟᱞᱟᱜ ᱪᱟᱞᱟᱜ ᱛᱮᱜᱮ ᱱᱟᱣᱟ ᱡᱟᱶᱟᱭ ᱥᱮᱨᱢᱟᱣᱟᱜ ᱟᱪᱠᱟ ᱜᱮ ᱠᱚᱲᱟᱢ ᱦᱟᱹᱥᱩ ᱮᱛᱚᱦᱚᱵ ᱮᱱ ᱛᱟᱭᱟ᱾ ᱦᱟᱹᱥᱩ ᱫᱚ ᱵᱟᱝ ᱛᱷᱤᱨ ᱞᱮᱱ ᱛᱟᱭᱟ, ᱵᱚᱨᱚᱝ ᱵᱟᱹᱲᱛᱤ ᱤᱫᱤᱭᱮᱱ ᱛᱟᱭᱟ᱾ ᱟᱛᱳ ᱨᱮᱱ ᱚᱡᱷᱟ ᱟᱹᱜᱩ ᱠᱟᱛᱮ ᱛᱤ ᱛᱩᱱᱩᱢ ᱵᱟᱲᱟ ᱠᱟᱛᱮ ᱚᱝ ᱵᱟᱲᱟ ᱠᱟᱫᱮᱭᱟᱭ᱾ ᱮᱱᱦᱚᱸ ᱵᱟᱝ ᱠᱚᱢᱚᱜ ᱠᱟᱱ ᱠᱷᱟᱱ ᱰᱟᱠᱛᱟᱨ ᱟᱹᱜᱩ ᱠᱚ ᱪᱟᱞᱟᱣ ᱮᱱᱟ᱾ ᱰᱟᱠᱛᱟᱨ ᱵᱟᱹᱵᱩ ᱟᱹᱜᱩ ᱠᱟᱛᱮ ᱧᱮᱞᱮ ᱫᱚ ᱫᱤᱥᱟᱹ ᱱᱟᱥᱟ ᱪᱟᱵᱟ ᱩᱛᱟᱹᱨ ᱟᱠᱟᱱ ᱛᱟᱭᱟ᱾ ᱯᱟᱹᱴᱤ ᱠᱟᱛᱮ ᱦᱚᱸ ᱠᱚᱲᱟᱢ ᱡᱚᱞᱟ ᱫᱚ ᱵᱟᱝ ᱵᱮᱥ ᱞᱮᱱ ᱛᱟᱭᱟ᱾ ᱵᱟᱹᱭ ᱵᱟᱹᱭ ᱛᱮ ᱛᱤ ᱡᱟᱸᱜᱟ ᱚᱨ ᱠᱮᱫᱮᱭᱟ ᱵᱚᱛᱚᱨ ᱜᱮ, ᱟᱨ ᱠᱮᱴ ᱠᱮᱴᱮ ᱥᱮᱨᱢᱟ ᱫᱚ ᱵᱟᱭ ᱵᱟᱧᱪᱟᱣ ᱨᱩᱣᱟᱹᱲ ᱞᱮᱱᱟ᱾ ᱥᱟᱱᱟᱢ ᱦᱚᱲᱟᱜ ᱥᱮᱨᱢᱟ ᱫᱚ ᱪᱟᱯᱚ ᱪᱟᱯᱚ ᱛᱮᱠᱚ ᱟᱫ ᱠᱮᱫᱮᱭᱟ᱾ ᱟᱛᱳ ᱯᱟᱲᱟ ᱯᱮᱲᱟ ᱯᱟᱹᱲᱦᱟᱹ ᱨᱟᱜ ᱨᱟᱜ ᱛᱮᱠᱚ ᱛᱤᱸᱜᱤᱡ ᱪᱟᱵᱟᱭᱮᱱᱟ᱾ ᱢᱟᱹᱡᱷᱤ ᱵᱟᱠᱷᱳᱞ ᱨᱮ ᱫᱟᱜ ᱥᱮᱸᱜᱮᱞ ᱧᱩᱨᱦᱟᱹᱭᱮᱱ ᱞᱮᱠᱟ ᱜᱮ ᱟᱴᱠᱟᱨ ᱮᱱᱟ᱾ ᱥᱟᱱᱟᱢ ᱦᱚᱲᱟᱜ ᱫᱤᱥᱟᱹ ᱱᱟᱥᱟ ᱟᱫ ᱪᱟᱵᱟᱭᱮᱱ ᱛᱟᱠᱚᱣᱟ᱾ ᱱᱤᱥᱩᱱ ᱩᱛᱟᱹᱨᱮᱱ ᱥᱟᱥᱟᱝ ᱵᱮᱰᱟ ᱟᱛᱳ᱾ ᱤᱱᱠᱟᱹᱱ ᱚᱠᱛᱮ ᱫᱟᱜ ᱫᱩᱞ ᱵᱷᱩᱴᱤ ᱟᱸᱡᱚᱢ ᱠᱟᱛᱮ ᱢᱟᱹᱡᱷᱤ ᱨᱟᱪᱟ ᱛᱮ ᱵᱚᱞᱚᱭᱮᱱᱟ᱾ ᱨᱟᱪᱟ ᱨᱮ ᱟᱭᱢᱟ ᱜᱟᱨᱩᱢ ᱜᱟᱨᱩᱢ ᱦᱚᱲ ᱠᱚ ᱡᱟᱣᱨᱟ ᱟᱠᱟᱱᱟ᱾ ᱨᱟᱪᱟ ᱨᱮᱠᱚ ᱜᱤᱛᱤᱡ ᱟᱠᱟᱫᱮ ᱥᱮᱨᱢᱟ ᱴᱷᱮᱱᱮ ᱥᱩᱨ ᱮᱱᱟ᱾ ᱟᱭᱟᱜ ᱯᱟᱨᱠᱚᱢ ᱨᱮ ᱫᱩᱲᱩᱵ ᱠᱟᱛᱮ ᱩᱭᱩ ᱯᱚᱴᱚᱢ ᱟᱠᱟᱫᱮᱭᱟ ᱠᱚ᱾ ᱥᱮᱨᱢᱟ ᱚᱴᱟᱜ ᱠᱟᱛᱮ ᱧᱮᱞᱮ ᱫᱚ ᱛᱤ ᱡᱟᱸᱜᱟ ᱟᱲᱟᱜ ᱜᱤᱰᱤ ᱠᱟᱛᱮ ᱢᱮᱫ ᱠᱤᱱ ᱡᱟᱹᱯᱤᱫ ᱟᱠᱟᱱ ᱛᱟᱭᱟ᱾ ᱚᱱᱟ ᱧᱮᱞ ᱠᱟᱛᱮ ᱟᱡ ᱦᱚᱸ ᱦᱩᱠᱨᱟᱹᱣ ᱟᱛᱮ ᱨᱟᱜ ᱦᱚᱢᱚᱨ ᱠᱮᱫᱟ᱾ ᱢᱤᱫ ᱨᱟᱪᱟ ᱦᱚᱲ ᱥᱟᱢᱟᱝ ᱨᱮ ᱨᱟᱜ ᱵᱷᱟᱜᱟᱣ ᱠᱟᱛᱮ ᱛᱷᱤᱨ ᱮᱱᱟ ᱟᱨ ᱥᱟᱱᱟᱢ ᱛᱷᱤᱨ ᱮ ᱢᱮᱛᱟᱫ ᱠᱚᱣᱟ᱾ ᱟᱨ ᱮ ᱢᱮᱛᱟᱫ ᱠᱚᱣᱟ, ᱟᱸᱡᱚᱢ ᱯᱮ, ᱥᱟᱱᱟᱢᱟᱜ ᱜᱤᱧ ᱞᱟᱹᱭ ᱟᱯᱮ ᱠᱟᱱᱟ᱾ ᱥᱮᱨᱢᱟ ᱟᱡ ᱵᱟᱵᱟ ᱥᱤᱫᱟᱹᱢ ᱵᱟᱯᱞᱟ ᱠᱟᱛᱮ 7 ᱥᱮᱨᱢᱟ ᱦᱟᱸᱰᱮ ᱱᱟᱰᱮ ᱚᱡᱷᱟ ᱯᱟᱹᱛᱤ ᱴᱷᱮᱱ ᱨᱟᱱ ᱢᱩᱨᱜᱟᱹᱱ ᱡᱚᱢ ᱠᱟᱛᱮ ᱥᱮᱨᱢᱟ ᱫᱚᱭ ᱡᱟᱱᱟᱢ ᱟᱠᱟᱱᱟ᱾ ᱥᱮᱨᱢᱟ ᱟᱡ ᱟᱭᱳᱣᱟᱜ ᱦᱚᱲᱢᱚ ᱨᱮ ᱛᱟᱦᱮᱱ ᱡᱚᱠᱷᱟᱱ ᱟᱹᱰᱤ ᱞᱮᱠᱟᱱ ᱱᱟᱲᱟ ᱯᱤᱲᱟᱹ ᱦᱚᱸᱭ ᱧᱟᱢ ᱟᱠᱟᱫ ᱛᱟᱦᱮᱸᱫ ᱜᱮᱭᱟ᱾ ᱚᱡᱷᱟ ᱥᱟᱵ ᱠᱟᱛᱮ ᱚᱱᱟ ᱠᱚᱫᱚ ᱠᱚ ᱠᱟᱴᱟ ᱠᱟᱴᱤ ᱦᱚᱪᱚ ᱟᱠᱟᱫᱟ᱾ ᱥᱮᱨᱢᱟ ᱟᱭᱳᱣᱟᱜ ᱦᱚᱲᱢᱚ ᱠᱷᱚᱱ 10 ᱪᱟᱸᱫᱚ ᱛᱟᱭᱱᱚᱢ ᱵᱚᱥᱢᱚᱛᱟ ᱨᱮ ᱟᱬᱜᱚᱭᱮᱱᱟ᱾ ᱥᱤᱫᱟᱹᱢ ᱦᱟᱲᱟᱢ ᱤᱧ ᱯᱟᱸᱡᱟ ᱟᱞᱮ ᱟᱛᱳ ᱨᱟᱢᱲᱟ ᱜᱚᱰᱟ ᱛᱮ ᱥᱮᱱ ᱞᱮᱱᱟ᱾ ᱛᱟᱞᱟ ᱧᱤᱫᱟᱹ ᱠᱚ ᱟᱹᱜᱩ ᱠᱤᱫᱤᱧᱟ᱾ ᱮᱱ ᱦᱤᱞᱳᱜ ᱫᱚ ᱛᱟᱦᱮᱸ ᱠᱟᱱᱟ ᱠᱟᱲᱟᱝ ᱧᱩᱛᱟᱹᱛ ᱟᱢᱵᱟᱵᱟᱹᱥᱭᱟᱹ ᱧᱤᱫᱟᱹ᱾ ᱢᱮᱫᱦᱟ ᱵᱮᱫ ᱟᱠᱟᱫ ᱞᱮᱠᱟ ᱵᱩᱡᱷᱟᱹᱜ ᱠᱟᱱᱟ ᱜᱚᱴᱟ ᱯᱟᱠᱟᱲ᱾ ᱥᱮᱨᱢᱟ ᱟᱨ ᱟᱡ ᱟᱭᱳ ᱥᱩᱥᱟᱹᱨ ᱞᱟᱹᱜᱤᱫ 5 ᱢᱟᱦᱟ ᱫᱤᱱ ᱫᱚ ᱟᱠᱚ ᱚᱲᱟᱜ ᱨᱮᱠᱤᱱ ᱡᱟᱹᱯᱤᱫ ᱟᱸᱜᱟᱭ ᱛᱟᱦᱮᱱ᱾ 5 ᱢᱟᱦᱟ ᱦᱤᱞᱳᱜ ᱪᱷᱩᱛ ᱦᱚᱭᱚ ᱫᱤᱱ ᱠᱟᱱᱟ᱾ ᱟᱛᱳ ᱨᱮᱱ ᱱᱟᱭᱠᱮ ᱵᱟᱵᱟ, ᱢᱟᱹᱡᱷᱤ ᱵᱟᱵᱟ ᱛᱟᱠᱚ 5 ᱢᱟᱦᱟ ᱨᱮᱱᱟᱜ ᱠᱟᱹᱢᱤ ᱧᱮᱞ ᱥᱟᱸᱜᱮ ᱠᱟᱛᱮ ᱡᱚᱢ ᱧᱩ ᱥᱟᱹᱛ ᱮᱱ ᱛᱮᱠᱚ ᱟᱯᱟᱱ ᱟᱹᱯᱤᱱ ᱚᱲᱟᱜ ᱛᱮᱠᱚ ᱪᱟᱞᱟᱣ ᱮᱱᱟ᱾ ᱤᱧ ᱫᱚ ᱤᱱᱟᱹ ᱦᱤᱞᱳᱜ ᱧᱤᱫᱟᱹ ᱫᱩᱣᱟᱹᱨ ᱜᱟᱱᱟᱰᱤ ᱴᱷᱮᱱᱤᱧ ᱜᱤᱛᱤᱡ ᱮᱱᱟ᱾ ᱦᱤᱱᱟᱹ ᱱᱤᱭᱟᱹ ᱩᱭᱦᱟᱹᱨ ᱩᱭᱦᱟᱹᱨ ᱛᱤᱧ ᱡᱟᱹᱯᱤᱫ ᱜᱚᱫ ᱠᱮᱫᱟ᱾ ᱚᱲᱟᱜ ᱨᱮᱱ ᱥᱟᱱᱟᱢ ᱦᱚᱲ ᱞᱮ ᱡᱟᱹᱯᱤᱫ ᱟᱠᱟᱫᱟ᱾ ᱪᱤᱞᱤᱭᱟᱜ ᱦᱚᱸ ᱥᱟᱲᱟ ᱥᱚᱵᱫᱚ ᱜᱮ ᱵᱟᱝ ᱟᱸᱡᱚᱢᱚᱜ ᱠᱟᱱᱟ᱾ ᱥᱮᱨᱢᱟ ᱟᱪᱠᱟ ᱠᱤᱠᱮ ᱟᱛᱮ ᱨᱟᱜ ᱠᱮᱫ ᱠᱷᱟᱱᱤᱧ ᱮᱵᱷᱮᱱ ᱮᱱᱟ᱾ ᱧᱮᱞᱮᱫᱟᱹᱧ ᱥᱮᱨᱢᱟ ᱛᱟᱹᱠᱤᱱᱟᱜ ᱵᱤᱪᱷᱱᱟᱹ ᱯᱟᱨᱠᱚᱢ ᱥᱮᱫ ᱠᱷᱚᱱ ᱢᱤᱫ ᱦᱚᱲ ᱵᱟᱜᱽ ᱡᱚᱱᱚ ᱵᱟᱹᱛᱤ ᱞᱮᱠᱟ ᱡᱩᱞᱩᱜ ᱡᱩᱞᱩᱜ ᱡᱩᱞ ᱠᱟᱛᱮ ᱤᱧᱮ ᱛᱟᱞᱚᱢ ᱯᱟᱨᱚᱢᱤᱧ ᱞᱟᱹᱜᱤᱫ᱾ ᱫᱤᱥᱟᱹ ᱠᱮᱫᱮ ᱠᱷᱟᱱᱤᱧ ᱵᱟᱹᱧ ᱯᱟᱨᱚᱢ ᱦᱚᱪᱚᱣᱟᱭ ᱠᱟᱱᱟ᱾ ᱢᱮᱛᱟᱭ ᱠᱟᱹᱱᱟᱹᱧ, "ᱚᱠᱚᱭ ᱠᱟᱱᱟᱢ? ᱪᱮᱫᱟᱜ ᱜᱮ ᱵᱟᱝ ᱱᱩᱱᱟᱹᱜ ᱛᱟᱞᱟ ᱧᱤᱫᱟᱹ ᱱᱚᱰᱮᱢ ᱦᱮᱡ ᱟᱠᱟᱱᱟ? ᱱᱚᱣᱟ ᱠᱟᱛᱷᱟ ᱞᱟᱹᱭᱟᱹᱧ ᱛᱮᱜᱮ ᱦᱩᱭᱩᱜ ᱛᱟᱢᱟ, ᱵᱟᱝᱠᱷᱟᱱ ᱜᱟᱱᱟᱰᱤ ᱠᱷᱚᱱ ᱵᱟᱹᱧ ᱯᱟᱨᱚᱢ ᱦᱚᱪᱚᱣᱟᱢᱟ᱾" ᱩᱱᱤ ᱡᱩᱞᱩᱜ ᱠᱟᱱ ᱦᱚᱲᱮ ᱞᱟᱹᱭ ᱠᱮᱫᱟ, "ᱤᱧ ᱡᱟᱦᱟᱸ ᱠᱟᱛᱷᱟᱧ ᱞᱟᱹᱭᱟᱢᱟ, ᱚᱱᱟ ᱠᱟᱛᱷᱟ ᱡᱩᱫᱤ ᱚᱠᱚᱭ ᱴᱷᱮᱱ ᱦᱚᱸ ᱵᱟᱢ ᱞᱟᱹᱭᱟ, ᱮᱱᱠᱷᱟᱱ ᱥᱟᱱᱟᱢ ᱠᱟᱛᱷᱟ ᱜᱤᱧ ᱞᱟᱹᱭᱟᱢᱟ᱾" ᱩᱱᱨᱤᱧ ᱢᱮᱛᱟᱫᱮᱭᱟ, "ᱱᱚᱣᱟ ᱠᱟᱛᱷᱟ ᱫᱚ ᱤᱧᱟᱹᱜ ᱢᱚᱱᱮ ᱵᱷᱤᱛᱤᱨ ᱨᱮᱜᱤᱧ ᱫᱚᱦᱚ ᱠᱟᱜᱼᱟ, ᱚᱠᱚᱭ ᱴᱷᱮᱱ ᱦᱚᱸ ᱵᱟᱹᱧ ᱞᱟᱹᱭᱟ᱾" ᱩᱱᱤ ᱡᱩᱞᱩᱜ ᱦᱚᱲᱮ ᱞᱟᱹᱭ ᱠᱮᱫᱟ, "ᱤᱧ ᱥᱤᱨᱡᱚᱱᱤᱭᱟᱹ ᱪᱟᱸᱫᱚ ᱵᱚᱸᱜᱟ ᱠᱟᱹᱱᱟᱹᱧ᱾ ᱱᱩᱭ ᱜᱤᱫᱽᱨᱟᱹ ᱟᱭᱟᱜ ᱡᱤᱭᱚᱱ ᱨᱮᱱᱟᱜ ᱠᱷᱚᱱ ᱜᱩᱡᱩᱜ ᱦᱟᱹᱵᱤᱡ ᱥᱟᱱᱟᱢ ᱜᱮ ᱟᱭᱟᱜ ᱢᱚᱞᱚᱝ ᱨᱤᱧ ᱚᱞ ᱦᱚᱴᱚ ᱟᱠᱟᱫᱟ᱾" ᱩᱱᱨᱮ ᱟᱨᱦᱚᱸᱧ ᱠᱩᱞᱤ ᱠᱮᱫᱮᱭᱟ, "ᱟᱭᱟᱜ ᱡᱤᱭᱚᱱ ᱠᱷᱚᱱ ᱮᱛᱚᱦᱚᱵ ᱠᱟᱛᱮ ᱜᱩᱡᱩᱜ ᱦᱟᱹᱵᱤᱡ ᱪᱮᱫ ᱠᱚᱢ ᱚᱞ ᱦᱚᱴᱚ ᱟᱠᱟᱫᱟ? ᱞᱟᱹᱭᱟᱹᱧ ᱢᱮ᱾" ᱩᱱᱨᱮ ᱟᱫᱚᱭ ᱞᱟᱹᱭ ᱟᱹᱫᱤᱧᱟ, "ᱥᱟᱫ ᱟᱦᱞᱟᱫ ᱜᱤᱫᱽᱨᱟᱹ ᱥᱟᱱᱟᱢ ᱠᱚᱣᱟᱜ ᱠᱚᱞᱮ ᱠᱚᱞᱮ ᱨᱮ ᱛᱟᱦᱮᱸ ᱠᱟᱛᱮ ᱱᱟᱯᱟᱭ ᱛᱮᱜᱮ ᱦᱟᱨᱟ ᱤᱫᱤᱜᱼᱟ᱾ ᱚᱞᱚᱜ ᱡᱤᱭᱚᱱ ᱫᱚ ᱛᱟᱞᱟ ᱦᱚᱨ ᱨᱮᱜᱮ ᱰᱩᱜᱤᱭᱟ᱾ ᱩᱢᱮᱨ ᱦᱩᱭ ᱞᱮᱱᱠᱷᱟᱱ ᱵᱟᱹᱦᱩ ᱠᱚ ᱟᱹᱜᱩ ᱟᱭᱟ᱾ ᱪᱷᱟᱢᱰᱟ ᱞᱟᱛᱟᱨ ᱨᱮ ᱡᱚᱠᱷᱚᱱ ᱨᱟᱪᱟ ᱯᱮᱨᱮᱡ ᱜᱟᱫᱮᱞ ᱯᱮᱲᱟ ᱠᱚ ᱥᱟᱢᱟᱝ ᱨᱮ ᱵᱟᱸᱫᱟᱯᱚᱱ ᱠᱚ ᱫᱩᱲᱩᱵ ᱠᱤᱱᱟ, ᱚᱱᱠᱟᱱ ᱚᱠᱛᱚ ᱨᱮ ᱟᱪᱠᱟ ᱜᱮ ᱠᱚᱲᱟᱢ ᱦᱟᱹᱥᱩ ᱮᱦᱚᱵᱮᱭᱟ᱾ ᱤᱱᱟᱹ ᱛᱟᱭᱱᱚᱢ ᱟᱫᱚ ᱫᱷᱩᱲᱤ ᱫᱷᱟᱹᱨᱛᱤ ᱠᱷᱚᱱ ᱪᱤᱨᱚᱠ ᱫᱤᱱ ᱵᱤᱫᱟᱹᱭ ᱦᱟᱛᱟᱣᱟ᱾" ᱤᱱᱟᱹ ᱢᱮᱱ ᱠᱟᱛᱮ ᱟᱪᱠᱟ ᱜᱮ ᱤᱧ ᱡᱷᱚᱢ ᱢᱮᱱᱛᱤᱧ ᱵᱩᱡᱷᱟᱹᱣ ᱠᱮᱫ ᱠᱷᱟᱱ ᱫᱤᱥᱟᱹ ᱱᱟᱥᱟ ᱦᱚᱸ ᱠᱷᱟᱹᱱᱤᱠ ᱞᱟᱹᱜᱤᱫ ᱟᱫ ᱮᱱ ᱛᱤᱧ᱾ ᱪᱮᱴᱷᱟ ᱠᱟᱛᱮᱧ ᱧᱮᱞᱮᱭᱟ, ᱵᱟᱹᱱᱩᱜ ᱜᱮᱭᱟ᱾ ᱱᱚᱣᱟ ᱠᱟᱛᱷᱟ ᱚᱠᱚᱭ ᱴᱷᱮᱱ ᱦᱚᱸ ᱵᱟᱹᱧ ᱞᱟᱹᱭ ᱠᱟᱫᱟ᱾ ᱡᱟᱦᱟᱸ ᱛᱤᱥ ᱠᱚᱨᱮ ᱥᱮᱨᱢᱟᱧ ᱧᱮᱞ ᱞᱮᱠᱷᱟᱱ ᱢᱚᱰᱚᱜ ᱢᱚᱰᱚᱜ ᱡᱤᱣᱤ ᱞᱚ ᱠᱟᱛᱮ ᱢᱮᱫ ᱯᱮᱨᱮᱡ ᱢᱮᱫ ᱫᱟᱜ ᱡᱚᱨᱚ ᱠᱟᱛᱮ ᱠᱚᱲᱟᱢ ᱨᱮ ᱵᱷᱤᱡᱟᱹᱣ ᱛᱟᱦᱮᱱ᱾ ᱟᱛᱳ ᱯᱮᱲᱟ ᱠᱚ, ᱫᱤᱥᱚᱢ ᱯᱮᱲᱟ ᱠᱚ, ᱱᱩᱭ ᱥᱮᱨᱢᱟᱣᱟᱜ ᱫᱚ ᱟᱡᱟᱨ ᱦᱚᱸ ᱵᱟᱝ ᱠᱟᱱ ᱛᱟᱭᱟ᱾ ᱰᱟᱹᱱ ᱡᱩᱜᱤᱱ ᱥᱮ ᱵᱚᱸᱜᱟ ᱵᱩᱨᱩ ᱠᱚᱫᱚ ᱵᱟᱠᱚ ᱱᱩᱱᱟᱹᱜ ᱦᱟᱹᱵᱤᱡ ᱟᱠᱟᱫᱮᱭᱟ᱾ ᱱᱩᱭ ᱫᱚ ᱟᱫᱚ ᱵᱟᱹᱭ ᱵᱟᱹᱭ ᱛᱮ ᱡᱟᱭᱜᱟ ᱠᱟᱭ ᱛᱟᱵᱚᱱ ᱯᱮ᱾ ᱱᱩᱭᱟᱜ ᱡᱤᱭᱚᱱ ᱨᱮᱫᱚ ᱱᱚᱝᱠᱟ ᱜᱮ ᱛᱟᱦᱮᱸ ᱠᱟᱱᱟ ᱢᱚᱞᱚᱝ ᱨᱮᱱᱟᱜ ᱪᱟᱸᱫᱚ ᱞᱤᱠᱷᱚᱱ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾